ᱤᱧ ᱟᱯᱮ ᱠᱚ ᱛᱮᱦᱮᱧ ᱢᱤᱫᱴᱮᱡ ᱠᱟᱛᱷᱟᱧ ᱞᱟᱹᱭ ᱟᱯᱮ ᱠᱟᱱᱟ, ᱡᱟᱦᱟᱸ ᱫᱚ ᱤᱧ ᱥᱟᱶᱛᱮ ᱜᱷᱚᱴᱚᱱᱟ ᱮᱱᱟ᱾ ᱪᱮᱫᱟᱜ ᱜᱷᱚᱴᱚᱱᱟᱜ ᱠᱟᱱᱟ? ᱠᱩᱲᱤ ᱦᱚᱯᱚᱱ ᱯᱮ ᱪᱷᱮᱲᱟᱣᱮᱫ ᱠᱚᱣᱟ, ᱞᱟᱡᱟᱣ ᱵᱟᱯᱮ ᱟᱹᱭᱠᱟᱹᱣ ᱫᱟ? ᱤᱰᱤᱭᱮᱴ ᱠᱟᱹᱦᱤ ᱠᱟᱨ᱾ ᱛᱚ ᱜᱟᱛᱮ ᱠᱚ, ᱡᱟᱦᱟᱸᱭ ᱚᱠᱛᱚ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱢᱤᱫᱴᱮᱡ ᱟᱵᱚᱨᱮᱱ ᱟᱨᱴᱤᱥᱴ, ᱡᱟᱦᱟᱸ ᱫᱚ ᱠᱟᱱ ᱛᱟᱵᱚᱱᱟ ᱦᱤᱨᱳᱭᱤᱱ, ᱡᱟᱦᱟᱸ ᱫᱚ ᱯᱩᱨᱟᱹ ᱯᱷᱮᱢᱟᱥ ᱦᱤᱨᱳᱭᱤᱱ ᱠᱟᱱ ᱛᱟᱵᱚᱱᱟ ᱰᱤᱭᱟᱨ ᱚᱱᱤᱛᱟ, ᱡᱟᱦᱟᱸ ᱫᱚᱵᱚᱱ ᱵᱟᱲᱟᱭᱟ ᱚᱱᱤᱛᱟ ᱦᱮᱢᱵᱨᱚᱢ ᱧᱩᱛᱩᱢ ᱛᱮ᱾ ᱟᱨ ᱟᱹᱰᱤ ᱢᱚᱡᱽ ᱢᱚᱡᱽ ᱱᱚᱝᱠᱟ ᱥᱟᱱᱛᱟᱞᱤ ᱵᱷᱤᱰᱤᱭᱳ ᱠᱚᱭ ᱮᱢ ᱵᱟᱲᱟ ᱟᱠᱟᱫ ᱵᱚᱱᱟ, ᱟᱹᱰᱤ ᱢᱚᱡᱽ ᱮᱠᱴᱤᱝ ᱠᱚ ᱱᱩᱭᱟᱜ ᱢᱮᱱᱟᱜ ᱛᱟᱭᱟ᱾ ᱛᱚ ᱚᱱᱟ ᱠᱷᱟᱹᱛᱤᱨ ᱛᱮ ᱱᱩᱭ ᱫᱚ ᱯᱨᱳᱜᱨᱟᱢ ᱨᱮᱠᱚ ᱦᱚᱦᱚ ᱟᱫᱮ ᱛᱟᱦᱮᱱᱟ, ᱡᱟᱦᱟᱸ ᱫᱚ ᱯᱩᱨᱱᱤᱭᱟᱯᱩᱨ ᱨᱮᱠᱚ ᱤᱫᱤ ᱞᱮᱫᱮᱭᱟ᱾ ᱛᱚ ᱚᱸᱰᱮ ᱯᱩᱨᱱᱤᱭᱟᱯᱩᱨ ᱠᱚ ᱤᱫᱤ ᱠᱮᱫᱮᱭᱟ ᱟᱨ ᱚᱸᱰᱮ ᱠᱚ ᱩᱱᱤ ᱠᱚ ᱢᱮᱛᱟᱭ ᱠᱟᱱᱟ ᱵᱚᱞᱮ, "ᱟᱢ ᱫᱚ ᱥᱴᱮᱡᱽ ᱯᱨᱳᱜᱨᱟᱢ ᱱᱚᱸᱰᱮ ᱦᱩᱭᱩᱜ ᱛᱟᱢᱟ, ᱥᱳ ᱦᱩᱭᱩᱜ ᱛᱟᱢᱟ᱾" ᱛᱚ ᱚᱸᱰᱮᱭ ᱥᱮᱱ ᱞᱮᱱᱟ᱾ ᱛᱚ ᱜᱟᱛᱮ ᱠᱚ, ᱚᱸᱰᱮ ᱪᱟᱞᱟᱣ ᱮᱱᱟᱭ ᱟᱨ ᱚᱸᱰᱮ ᱩᱱᱤᱭᱟᱜ ᱟᱹᱰᱤ ᱢᱟᱨᱟᱝ ᱥᱠᱮᱢ ᱦᱩᱭᱱᱟ᱾ ᱟᱜᱟᱨ ᱢᱮᱱ ᱢᱤᱞᱟᱹᱣ ᱠᱟᱛᱮ ᱠᱚ ᱢᱤᱛᱟᱹᱧ ᱠᱷᱟᱡ, "ᱮ ᱚᱱᱤᱛᱟ, ᱥᱚᱵ ᱛᱩᱢᱠᱚ ᱫᱮᱱᱟ ᱦᱮ", ᱛᱚ ᱤᱧ ᱠᱷᱩᱥᱤ ᱠᱷᱩᱥᱤᱧ ᱢᱟᱱᱟᱣ ᱠᱚᱣᱟ᱾ ᱞᱮᱠᱤᱱ ᱤᱧ ᱩᱱᱠᱩ ᱜᱟᱫᱟᱨᱤ ᱠᱚ ᱠᱟᱹᱢᱤ ᱠᱮᱫᱟ᱾ ᱛᱚ ᱱᱤᱭᱟᱹ ᱫᱚ ᱜᱷᱚᱴᱚᱱᱟ ᱫᱚ ᱠᱟᱱᱟ, ᱡᱟᱦᱟᱸ ᱫᱚ ᱱᱤᱭᱟᱹ ᱫᱚ ᱯᱩᱨᱱᱤᱭᱟᱯᱩᱨ ᱨᱮᱭᱟᱜ ᱠᱟᱱᱟ, ᱡᱟᱦᱟᱸ ᱰᱤᱭᱟᱨ ᱚᱱᱤᱛᱟ ᱦᱮᱢᱵᱨᱚᱢ, ᱡᱟᱦᱟᱸ ᱫᱚ ᱟᱨᱴᱤᱥᱴ ᱠᱟᱱ ᱛᱟᱵᱚᱱᱟᱭ, ᱟᱵᱚᱨᱮᱱ ᱦᱤᱨᱳᱭᱤᱱ ᱠᱟᱱ ᱛᱟᱵᱚᱱᱟ, ᱯᱩᱨᱱᱤᱭᱟᱯᱩᱨ ᱛᱮ ᱥᱮᱱ ᱞᱮᱱᱟ, ᱡᱟᱦᱟᱸ ᱫᱚ ᱥᱴᱮᱡᱽ ᱯᱨᱳᱜᱨᱟᱢ ᱦᱩᱭ ᱞᱮᱱ ᱛᱟᱭᱟ᱾ ᱛᱚ ᱚᱸᱰᱮ ᱥᱮᱱ ᱠᱟᱛᱮ ᱱᱩᱭ ᱥᱟᱛᱮ ᱟᱹᱰᱤ ᱢᱟᱨᱟᱝ ᱥᱠᱮᱢ ᱦᱩᱭᱱᱟ᱾ ᱥᱠᱮᱢ ᱫᱚ ᱱᱤᱭᱟᱹ ᱤᱠᱷᱟᱹᱛᱮ, ᱡᱟᱦᱟᱸ ᱜᱟᱹᱰᱤ ᱨᱮᱭᱟᱜ ᱱᱤᱭᱟᱹ ᱡᱟᱦᱟᱸ ᱞᱟᱯᱷᱲᱟ ᱦᱩᱭ ᱠᱟᱱᱟ, ᱱᱤᱭᱟᱹ ᱫᱚ ᱜᱟᱹᱰᱤ ᱛᱮ ᱠᱚ ᱢᱮᱛᱟᱫᱮ ᱛᱟᱦᱮᱱᱟ ᱦᱤᱡᱩᱜ ᱞᱟᱹᱜᱤᱫ, ᱵᱚᱞᱮ ᱠᱚ ᱠᱩᱞ ᱞᱮᱫᱟ, ᱱᱩᱠᱩ ᱯᱨᱳᱜᱨᱟᱢ ᱵᱟᱞᱟ ᱦᱚᱲ ᱠᱚ ᱤᱫᱤ ᱞᱮᱫᱟ ᱱᱤᱭᱟᱹ ᱜᱟᱹᱰᱤ, ᱟᱨ ᱚᱱᱟ ᱨᱮᱫᱚ ᱵᱟᱝ ᱠᱟᱛᱮ ᱟᱭᱟᱜ ᱯᱟᱨᱥᱚᱱᱟᱞ ᱜᱟᱹᱰᱤ ᱛᱮ ᱦᱮᱡ ᱞᱮᱱᱟ, ᱚᱱᱠᱟ ᱵᱟᱲᱟᱭᱚᱜ ᱠᱟᱱᱟ᱾ ᱛᱚ ᱚᱱᱟ ᱯᱟᱨᱥᱚᱱᱟᱞ ᱜᱟᱹᱰᱤ ᱛᱮ ᱦᱮᱡ ᱞᱮᱱᱟ ᱟᱨ ᱚᱱᱟ ᱨᱮᱭᱟᱜ ᱯᱚᱭᱥᱟᱭ ᱠᱚᱭᱮᱫ ᱠᱚ ᱛᱟᱦᱮᱱᱟ᱾ ᱛᱚ ᱯᱚᱭᱥᱟᱭ ᱠᱚᱭᱮᱫ ᱠᱚ ᱛᱟᱦᱮᱱᱟ, ᱟᱫᱚ ᱵᱟᱠᱚ ᱮᱢᱟ ᱫᱮᱭᱟ᱾ ᱟᱫᱚ ᱩᱱ ᱥᱚᱛᱮ ᱱᱩᱭ ᱟᱹᱰᱤ ᱡᱳᱨ ᱱᱚᱝᱠᱟ ᱨᱟᱜ ᱮ ᱨᱟᱜ ᱠᱮᱫᱟ, ᱵᱟᱝ, ᱚᱱᱠᱟ ᱠᱷᱩᱱᱩᱜ ᱠᱷᱩᱱᱩᱜ ᱯᱩᱨᱟᱹᱭ ᱨᱟᱜ ᱠᱮᱫᱟ᱾ ᱟᱨ ᱦᱮᱡ ᱠᱟᱛᱮ ᱨᱟᱜ ᱠᱮᱫᱟ ᱡᱮ ᱵᱚᱞᱮ, "ᱦᱮᱸ, ᱤᱧ ᱫᱚ ᱤᱱᱟᱹᱜ ᱡᱷᱟᱹᱞ ᱤᱧ ᱥᱮᱱ ᱮᱱᱟ, ᱤᱧᱟᱹᱜ ᱯᱚᱭᱥᱟ ᱛᱮᱜᱮᱧ ᱥᱮᱱ ᱮᱱᱟ, ᱤᱧ ᱦᱚᱸ ᱪᱮᱫ ᱦᱚᱸ ᱯᱨᱚᱯᱷᱤᱴ ᱜᱮ ᱵᱟᱝ ᱦᱩᱭ ᱞᱮᱱ ᱛᱤᱧᱟᱹ, ᱤᱧᱟᱹᱜ ᱯᱚᱭᱥᱟ ᱜᱮ ᱞᱚᱥ ᱦᱩᱭᱱᱟ᱾" ᱛᱚ ᱱᱚᱝᱠᱟ ᱟᱹᱰᱤ ᱠᱟᱡᱟᱠ ᱮ ᱨᱟᱜ ᱮᱫᱟ᱾ ᱟᱨ ᱱᱚᱝᱠᱟ ᱥᱩᱱᱩᱡ ᱡᱚᱨᱚᱜ ᱠᱟᱱ ᱛᱟᱭᱟ, ᱵᱟᱝ, ᱤᱧ ᱩᱱᱤ ᱥᱩᱱᱩᱡ ᱡᱚᱨᱚᱜ ᱧᱮᱞ ᱛᱮ, ᱵᱟᱝ, ᱚᱱᱠᱟᱧ ᱵᱩᱡᱷᱟᱹᱣ ᱮᱫᱟ ᱵᱚᱞᱮ ᱟᱹᱰᱤ ᱵᱟᱹᱲᱤᱡ ᱠᱚ ᱫᱟᱞ ᱠᱟᱫᱮᱭᱟ᱾ नहीं। ᱪᱮᱫᱟᱜ ᱥᱮ ᱤᱧ किसी का गद्दारी मैं नहीं करती हूँ। उसका गाल में ठोक देंगे मादरचोद। ᱯᱩᱨᱟᱹ ᱠᱚ ᱢᱟᱨᱟᱣ ᱠᱟᱫᱮᱭᱟ ᱵᱚᱞᱮ᱾ ᱛᱚ ᱚᱱᱠᱟᱧ ᱧᱮᱞ ᱠᱮᱫᱟ, ᱛᱚ ᱟᱹᱰᱤ ᱫᱩᱠ ᱜᱤᱧ ᱟᱹᱭᱠᱟᱹᱣ ᱠᱮᱫᱟ᱾ ᱛᱚ ᱯᱩᱨᱟᱹ ᱵᱷᱤᱰᱤᱭᱳᱧ ᱧᱮᱞ ᱠᱮᱫᱟ, ᱛᱚ ᱢᱮᱱ ᱠᱮᱫᱟᱹᱧ, "ᱳ ᱵᱟᱵᱟ ᱨᱮ, ᱱᱩᱭ ᱥᱟᱛᱮ ᱟᱹᱰᱤ ᱢᱟᱨᱟᱝ ᱱᱚᱝᱠᱟ ᱡᱷᱟᱢᱮᱞᱟ ᱦᱩᱭᱱᱟ, ᱥᱠᱮᱢ ᱦᱩᱭᱱᱟ᱾" ᱠᱩᱲᱤ ᱦᱚᱯᱚᱱ ᱯᱮ ᱪᱷᱮᱲᱟᱣᱮᱫ ᱠᱚᱣᱟ, ᱞᱟᱡᱟᱣ ᱵᱟᱯᱮ ᱟᱹᱭᱠᱟᱹᱣ ᱫᱟ? ᱤᱰᱤᱭᱮᱴ ᱠᱟᱹᱦᱤ ᱠᱟᱨ᱾ ᱟᱯᱮ ᱠᱚ ᱛᱮᱦᱮᱧ ᱢᱤᱫᱴᱮᱡ ᱠᱟᱛᱷᱟᱧ ᱞᱟᱹᱭ ᱟᱯᱮ ᱠᱟᱱᱟ, ᱡᱟᱦᱟᱸ ᱫᱚ ᱤᱧ ᱥᱟᱶᱛᱮ ᱜᱷᱚᱴᱚᱱᱟ ᱮᱱᱟ᱾ ᱪᱮᱫᱟᱜ ᱜᱷᱚᱴᱚᱱᱟᱜ ᱠᱟᱱᱟ? ᱱᱚᱜᱼᱚᱭ ᱤᱧ ᱛᱮᱦᱮᱧ ᱯᱚᱭᱥᱟ ᱱᱚᱜᱼᱚᱭ ᱧᱩᱨ ᱟᱠᱟᱱᱟ, ᱤᱧ ᱱᱚᱣᱟ ᱯᱚᱭᱥᱟ ᱵᱟᱹᱧ ᱦᱟᱛᱟᱣ ᱫᱟᱲᱮᱭᱟᱜᱼᱟ᱾ ᱪᱮᱫᱟᱜ ᱥᱮ ᱤᱧ ᱠᱤᱥᱤ ᱠᱟ ᱜᱟᱫᱫᱟᱨᱤ ᱢᱮ ᱱᱟᱦᱤ ᱠᱟᱨᱛᱤ ᱦᱩᱸ᱾ ᱤᱧ ᱟᱞᱮ ᱞᱮ ᱪᱟᱞᱟᱣ ᱞᱮᱱᱟ ᱯᱩᱨᱱᱤᱭᱟ ᱯᱨᱳᱜᱨᱟᱢ, ᱫᱩᱢᱠᱟ ᱛᱮᱭᱟᱝ ᱢᱩᱠᱮᱥ ᱦᱟᱸᱥᱫᱟ, ᱟᱨ ᱤᱧᱟᱹᱜ ᱯᱨᱳᱜᱨᱟᱢ ᱛᱟᱦᱮᱸ ᱠᱟᱱᱟ ᱯᱩᱨᱱᱤᱭᱟ ᱦᱚᱨᱤᱯᱩᱨ ᱟᱛᱳ ᱨᱮ, ᱡᱟᱦᱟᱸ ᱫᱚ ᱛᱤᱦᱤᱧ ᱠᱤᱱ ᱪᱟᱞᱟᱜ ᱠᱟᱱᱟ ᱚᱸᱰᱮ᱾ ᱤᱧ ᱞᱟᱦᱟ ᱨᱤᱧ ᱵᱟᱫ ᱟᱫ ᱠᱚᱣᱟ, ᱤᱧᱟᱹᱜ ᱜᱟᱹᱰᱤ ᱛᱤᱧ ᱪᱟᱞᱟᱜᱼᱟ, ᱱᱤᱱᱟᱹᱜ ᱨᱮᱴ ᱠᱟᱱ ᱛᱤᱧᱟ᱾ ᱡᱚᱛᱚ ᱦᱚᱲ ᱠᱚ ᱢᱚᱧᱡᱩᱨ ᱮᱱᱟ ᱟᱨ ᱠᱚ ᱤᱫᱤ ᱠᱤᱫᱤᱧᱟ᱾ ᱢᱩᱪᱟᱹᱫ ᱨᱮ ᱤᱧ ᱜᱟᱹᱰᱤᱧ ᱤᱫᱤ ᱠᱮᱫᱟ, ᱱᱤᱛᱚᱜ ᱠᱚ ᱯᱷᱟᱥᱟᱣ ᱠᱤᱫᱤᱧᱟ, ᱡᱚᱛᱚ ᱜᱟᱹᱰᱤ ᱵᱷᱟᱲᱟ ᱤᱧ ᱠᱚ ᱮᱢ ᱦᱚᱪᱚ ᱠᱤᱫᱤᱧᱟ᱾ ᱪᱮᱫᱟᱜ? ᱛᱚ ᱤᱧ ᱱᱚᱣᱟ ᱯᱚᱭᱥᱟ ᱵᱟᱹᱧ ᱦᱟᱛᱟᱣᱟ᱾ ᱤᱧ ᱯᱨᱳᱜᱨᱟᱢ ᱠᱮᱫᱟ, ᱤᱧ ᱯᱷᱨᱤ ᱨᱮᱱᱟᱜ ᱤᱧ ᱯᱨᱳᱜᱨᱟᱢ ᱠᱮᱫᱟ᱾ ᱫᱟᱭᱟ ᱠᱟᱛᱮ ᱩᱱᱠᱩ ᱡᱟᱦᱟᱸ ᱨᱤᱧ ᱯᱨᱳᱜᱨᱟᱢ ᱠᱮᱫᱟ, ᱩᱱᱠᱩ ᱱᱚᱣᱟ ᱯᱚᱭᱥᱟ ᱠᱚ ᱤᱫᱤ ᱨᱩᱣᱟᱹᱲᱟ᱾ ᱢᱮᱦᱮᱨᱵᱟᱱᱤ ᱠᱟᱛᱮ ᱤᱧ ᱥᱩᱠᱩᱱᱤᱧ ᱵᱩᱡᱷᱟᱹᱣᱟ, ᱪᱮᱫᱟᱜ ᱥᱮ ᱤᱧ ᱯᱷᱨᱤ ᱯᱚᱠᱮᱴ ᱨᱮᱱᱟᱜ ᱯᱚᱭᱥᱟ ᱵᱟᱝ ᱦᱟᱛᱟᱣ ᱥᱟᱱᱟᱧ ᱠᱟᱱᱟ᱾ ᱢᱟ ᱡᱟᱦᱟᱸᱭ ᱨᱮᱸᱜᱮᱡ ᱠᱟᱱᱟ ᱠᱚ, ᱩᱱᱠᱩ ᱜᱮ ᱱᱚᱣᱟ ᱯᱚᱭᱥᱟ ᱠᱚ ᱦᱟᱛᱟᱣᱟ᱾ ᱵᱟᱹᱧ ᱨᱮᱸᱜᱮᱡ ᱠᱟᱱᱟ, ᱤᱧ ᱫᱚ ᱵᱟᱹᱧ ᱨᱮᱸᱜᱮᱡ ᱠᱟᱱᱟ᱾ ᱚᱠᱚᱭᱟᱜ ᱦᱚᱸ ᱵᱟᱝ ᱜᱟᱫᱟᱨᱤ ᱥᱟᱱᱟᱧ ᱠᱟᱱᱟ ᱤᱧ ᱫᱚ᱾ ᱞᱮᱠᱤᱱ ᱤᱧ ᱩᱞᱞᱩ ᱠᱚ ᱵᱮᱱᱟᱣ ᱠᱟᱫᱤᱧᱟ ᱩᱱᱠᱩ ᱡᱤᱛᱮᱱᱫᱚᱨ᱾ ᱡᱤᱛᱮᱱᱫᱚᱨ, ᱩᱱᱤ ᱠᱷᱟᱹᱛᱤᱨ ᱜᱟᱹᱰᱤ ᱮᱴᱟᱜᱟᱜ ᱞᱮ ᱤᱫᱤ ᱠᱮᱫᱟ, ᱵᱷᱟᱲᱟ ᱠᱮᱫᱟᱹᱧ ᱮᱴᱟᱜ ᱦᱚᱲᱟᱜ ᱜᱟᱹᱰᱤ ᱤᱧᱟᱹᱜ ᱨᱮᱥᱯᱚᱱᱥᱤᱵᱤᱞᱤᱴᱤ ᱨᱮ᱾ ᱟᱨ ᱠᱚ ᱤᱧ ᱱᱤᱛᱚᱜ ᱠᱚ ᱜᱟᱫᱟᱨᱤ ᱠᱤᱫᱤᱧᱟ ᱠᱚ᱾ क्या हुआ है? कुछ नहीं हुआ, आप लोग जा सकते हैं प्लीज। ᱯᱞᱤᱡ ᱩᱱᱠᱩ ᱯᱩᱨᱱᱤᱭᱟ ᱣᱟᱞᱟ ᱦᱚᱲ ᱱᱚᱣᱟ ᱯᱚᱭᱥᱟ ᱠᱚ ᱤᱫᱤ ᱨᱩᱣᱟᱹᱲᱟ ᱫᱟᱭᱟ ᱠᱟᱛᱮ᱾ ᱤᱧ ᱫᱚ ᱜᱟᱫᱟᱨᱤ ᱵᱟᱝ ᱪᱟᱦᱤᱭᱮ᱾ ᱡᱟᱦᱟᱸ ᱫᱩᱠ ᱠᱟᱛᱮ ᱠᱤᱥᱤ ᱦᱚᱲᱟᱜ ᱯᱚᱭᱥᱟ ᱵᱟᱝ ᱦᱟᱛᱟᱣ ᱥᱟᱱᱟᱧ ᱠᱟᱱᱟ, ᱚᱱᱟ ᱞᱟᱹᱜᱤᱫ ᱫᱟᱭᱟ ᱠᱟᱛᱮ ᱱᱚᱣᱟ ᱯᱚᱭᱥᱟ ᱠᱚ ᱤᱫᱤ ᱨᱩᱣᱟᱹᱲᱟ᱾ ᱤᱧ ᱡᱤᱣᱮᱫ ᱤᱧ ᱛᱟᱦᱮᱱ ᱠᱷᱟᱱ ᱡᱟᱦᱟᱸ ᱠᱷᱚᱱ ᱜᱮ ᱯᱚᱭᱥᱟᱧ ᱠᱟᱹᱢᱤ ᱜᱮᱭᱟ᱾ ᱟᱨ ᱱᱚᱣᱟ ᱯᱚᱭᱥᱟᱧ ᱫᱚᱦᱚ ᱞᱮᱠᱷᱟᱡ ᱡᱩᱫᱤ ᱤᱧ ᱜᱩᱡᱩᱜᱼᱟ ᱛᱮᱦᱮᱧ ᱦᱚᱸ, ᱵᱟᱹᱧ ᱵᱟᱧᱪᱟᱜᱼᱟ᱾ ᱟᱨ ᱡᱩᱫᱤᱧ ᱵᱟᱧᱪᱟᱜ ᱠᱷᱟᱡ ᱱᱚᱣᱟ ᱯᱚᱭᱥᱟ ᱤᱧ ᱵᱟᱹᱧ ᱫᱚᱦᱚᱭᱟ᱾ ᱟᱜᱟᱨ ᱢᱮᱱ ᱢᱤᱞᱟᱹᱣ ᱠᱟᱛᱮ ᱠᱚ ᱢᱤᱛᱟᱹᱧ ᱠᱷᱟᱡ, "ᱮ ᱚᱱᱤᱛᱟ, ᱥᱚᱵ ᱛᱩᱢᱠᱳ ᱫᱮᱱᱟ ᱦᱮ", ᱛᱚ ᱤᱧ ᱠᱷᱩᱥᱤ ᱠᱷᱩᱥᱤᱧ ᱢᱟᱱᱟᱣ ᱠᱚᱣᱟ᱾ ᱞᱮᱠᱤᱱ ᱤᱧ ᱩᱱᱠᱩ ᱜᱟᱫᱟᱨᱤ ᱠᱚ ᱠᱟᱹᱢᱤ ᱠᱮᱫᱟ᱾ ᱜᱟᱫᱟᱨᱤ, ᱜᱟᱫᱟᱨᱤ᱾ ᱱᱟᱥᱮ ᱦᱚᱸ ᱡᱤᱣᱮᱫ ᱛᱟᱦᱮᱱ ᱵᱟᱝ ᱥᱟᱱᱟᱧ ᱠᱟᱱᱟ᱾ ᱟᱨ ᱥᱟᱯᱳᱨᱴ ᱟᱭ ᱛᱟᱵᱚᱱ ᱯᱮ᱾ ᱟᱨ ᱚᱱᱠᱟᱱ ᱟᱨᱴᱤᱥᱴ ᱠᱟᱱᱟᱭ ᱱᱩᱭ, ᱪᱮᱫᱟᱜ ᱵᱚᱱ ᱚᱱᱠᱟ ᱜᱚᱞ ᱠᱟᱭᱟ? ᱵᱟᱵᱚᱱ ᱥᱠᱮᱢᱮᱭᱟ, ᱟᱵᱚ ᱞᱟᱹᱜᱤᱫ ᱨᱟᱹᱥᱠᱟᱹ ᱦᱚᱪᱚᱭᱮᱫ ᱵᱚᱱᱟ᱾ ᱢᱚᱡᱽ ᱢᱚᱡᱽ ᱟᱵᱚ ᱮᱞᱵᱟᱢ ᱵᱷᱤᱰᱤᱭᱳ ᱮᱢᱟ ᱵᱚᱱ ᱠᱟᱱᱟ, ᱛᱚ ᱱᱩᱭ ᱫᱚ ᱵᱟᱵᱚᱱ ᱥᱠᱮᱢᱮᱭᱟ᱾ ᱛᱤᱱᱟᱹᱜ ᱰᱤᱢᱟᱱᱰ ᱠᱟᱱ ᱛᱟᱭᱟ, ᱤᱱᱟᱹᱜ ᱵᱚᱱ ᱮᱢᱟᱣᱟᱭᱟ᱾ ᱟᱨ ᱱᱤᱭᱟᱹ ᱨᱮᱭᱟᱜ ᱠᱷᱚᱡᱽ ᱛᱚᱞᱟᱥ ᱟᱹᱣᱨᱤ ᱦᱩᱭᱩᱜᱼᱟ, ᱱᱤᱭᱟᱹ ᱪᱮᱫ ᱵᱟᱲᱟᱭᱚᱜ ᱠᱟᱱᱟ, ᱥᱟᱹᱨᱤᱜᱮ ᱥᱠᱮᱢ ᱦᱩᱭ ᱠᱟᱱᱟ ᱥᱮ ᱵᱟᱝ ᱦᱩᱭ ᱠᱟᱱᱟ᱾ ᱟᱨ ᱱᱤᱭᱟᱹ ᱨᱮᱭᱟᱜ ᱵᱷᱤᱰᱤᱭᱳ ᱦᱚᱸ ᱟᱹᱰᱤ ᱞᱚᱜᱚᱱ ᱦᱤᱡᱩᱜᱼᱟ ᱦᱟᱸᱜ, ᱡᱚᱠᱷᱚᱱ ᱠᱚ ᱩᱱᱠᱩ ᱠᱚ ᱯᱨᱩᱯᱷ ᱞᱮᱠᱷᱟᱡ ᱡᱮ ᱵᱚᱞᱮ ᱟᱞᱮ ᱵᱟᱞᱮ ᱥᱠᱮᱢ ᱞᱮᱫᱟ, ᱛᱚ ᱟᱵᱚᱣᱟᱜ ᱪᱮᱱᱮᱞ ᱦᱚᱸ ᱵᱟᱵᱚᱱ ᱟᱯᱞᱳᱰᱟ᱾